ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱥᱮᱛᱟᱜ ᱨᱮ ᱦᱮᱡ ᱦᱩᱭ ᱟᱠᱟᱱᱟ ᱱᱚᱜᱼᱚᱭ ᱛᱚᱨᱟ ᱢᱟᱫᱟᱨᱜᱚᱢ ᱫᱟᱨᱮ ᱵᱩᱴᱟᱹ᱾ ᱮᱠᱪᱩᱭᱮᱞᱤ ᱦᱚᱞᱟ ᱯᱮᱲᱟ ᱠᱚᱞᱮ ᱵᱤᱫᱟᱹᱭ ᱠᱮᱫ ᱠᱚᱣᱟ ᱱᱟ, ᱦᱚᱞᱟᱱᱟᱜ ᱵᱞᱚᱜ ᱚᱠᱚᱭ ᱠᱚ ᱱᱟᱦᱟᱜ ᱵᱟᱯᱮ ᱧᱮᱞ ᱟᱠᱟᱫ, ᱛᱚ ᱱᱟᱦᱟᱜ ᱤᱧ ᱫᱮᱠᱷᱟᱣ ᱟᱯᱮᱭᱟ ᱛᱟᱵᱚᱱ, ᱟᱹᱞᱤᱧᱟᱜ ᱰᱮᱥᱠᱨᱤᱯᱥᱚᱱ ᱨᱮ ᱱᱟᱦᱟᱜ ᱤᱧ ᱮᱢ ᱠᱟᱜᱼᱟ ᱛᱟᱹᱞᱤᱧ ᱞᱤᱝᱠ᱾ ᱛᱚ ᱱᱤᱛᱚᱜ ᱫᱚ ᱱᱚᱛᱮ ᱢᱟᱫᱟᱨᱜᱚᱢ ᱜᱚᱫ ᱞᱤᱧ ᱦᱮᱡ ᱟᱠᱟᱱᱟ᱾ ᱛᱚ ᱱᱤᱛᱚᱜ ᱱᱟᱦᱟᱜ ᱜᱚᱫ ᱤᱫᱤ ᱠᱚᱣᱟ ᱱᱟᱦᱟᱜ ᱞᱤᱧ, ᱟᱨ ᱛᱤᱱᱟᱹᱜ ᱰᱷᱮᱨ ᱢᱟᱫᱟᱨᱜᱚᱢ ᱠᱚ ᱡᱚ ᱟᱠᱟᱱᱟ ᱚᱱᱟ ᱦᱚᱸᱞᱤᱧ ᱫᱮᱠᱷᱟᱣ ᱟᱯᱮᱭᱟ ᱱᱟᱦᱟᱜ᱾ ᱟᱨ ᱱᱚᱰᱮ ᱦᱟᱛᱚᱢ ᱛᱟᱠᱚ ᱚᱲᱟᱜ ᱞᱤᱧ ᱦᱮᱡ ᱟᱠᱟᱱᱟ᱾ ᱮᱠᱪᱩᱭᱮᱞᱤ ᱟᱞᱮ ᱨᱮᱱ ᱫᱚ ᱵᱟᱹᱱᱩᱜ ᱠᱚᱣᱟ ᱢᱟᱫᱟᱨᱜᱚᱢ ᱠᱚᱫᱚ, ᱡᱩᱫᱤ ᱢᱮᱱᱟᱜ ᱠᱚ ᱠᱷᱟᱱ ᱟᱞᱮ ᱨᱮᱱ ᱫᱚ ᱦᱟᱱᱮ ᱰᱩᱝᱨᱤ ᱥᱮᱫ, ᱰᱩᱝᱨᱤ ᱥᱮᱫ ᱨᱮ ᱛᱟᱞᱮ ᱢᱮᱱᱟᱜ ᱠᱚᱣᱟ ᱪᱮ ᱵᱟᱝ? ᱦᱮᱸ, ᱚᱱᱟ ᱰᱩᱝᱨᱤ ᱥᱮᱫ ᱨᱮ ᱛᱟᱞᱮ ᱢᱮᱱᱟᱜ ᱠᱚᱣᱟ᱾ ᱛᱚ ᱱᱚᱰᱮ ᱦᱟᱛᱚᱢ ᱛᱟᱠᱚ ᱨᱮᱱ ᱩᱱᱟᱹᱜ ᱰᱷᱮᱨ ᱫᱟᱨᱮ ᱛᱟᱠᱚ ᱢᱮᱱᱟᱜᱼᱟ᱾ ᱛᱚ ᱱᱚᱰᱮ ᱱᱩᱠᱩ ᱢᱟᱫᱟᱨᱜᱚᱢ ᱜᱚᱫ ᱞᱤᱧ ᱦᱮᱡ ᱟᱠᱟᱱᱟ᱾ ᱛᱚ ᱫᱮᱠᱷᱟᱣ ᱟᱯᱮᱭᱟᱹᱧ, ᱪᱚᱞᱚ ᱛᱤᱱᱟᱹᱜ ᱰᱷᱮᱨ ᱢᱟᱫᱟᱨᱜᱚᱢ ᱢᱮᱱᱟᱜᱼᱟ᱾ ᱟᱨ ᱢᱟᱲᱟᱝ ᱟᱜ ᱵᱞᱚᱜ ᱦᱚᱸ ᱛᱟᱦᱮᱸ ᱱᱚᱰᱮ ᱩᱞ ᱛᱟᱦᱮᱸᱫ ᱠᱚ ᱡᱚ ᱞᱮᱱᱟ, ᱦᱟᱛᱚᱢ ᱛᱟᱠᱚ ᱨᱮᱱ ᱥᱚᱠᱛᱚᱧ ᱫᱮᱠᱷᱟᱣᱟᱫ ᱯᱮᱭᱟ ᱛᱟᱦᱮᱱᱚᱜ᱾ ᱟᱨ ᱱᱤᱛᱚᱜ ᱫᱚ ᱱᱚᱰᱮ ᱢᱟᱫᱟᱨᱜᱚᱢ ᱯᱟᱹᱨᱤ, ᱩᱱᱟᱹᱜ ᱰᱷᱮᱨ ᱫᱟᱨᱮ ᱧᱮᱞ ᱫᱟᱲᱮᱭᱟᱜ ᱠᱟᱱᱟ ᱯᱮ, ᱦᱟᱱᱮ ᱯᱟᱹᱪᱷᱞᱟᱹ ᱠᱚᱨᱮ ᱢᱮᱱᱟᱜᱼᱟ᱾ ᱟᱨ ᱱᱚᱣᱟ ᱠᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱮᱠᱷᱮᱱ ᱢᱟᱫᱟᱨᱜᱚᱢ ᱫᱟᱨᱮ, ᱩᱞ ᱫᱟᱨᱮ᱾ ᱮᱠᱪᱩᱭᱮᱞᱤ ᱛᱤᱥ ᱦᱚᱸ ᱵᱟᱞᱮ ᱡᱚᱢ ᱟᱠᱟᱫ ᱠᱚᱣᱟ ᱢᱟᱫᱟᱨᱜᱚᱢ᱾ ᱢᱤᱫ ᱫᱷᱟᱣ ᱵᱟᱡᱟᱨ ᱨᱮᱱᱟᱜ ᱩᱱᱟᱹᱜ ᱵᱮᱥ ᱴᱮᱥᱴ ᱵᱟᱠᱚ ᱵᱩᱡᱷᱟᱹᱜᱼᱟ, ᱱᱩᱠᱩ ᱫᱚ ᱫᱟᱨᱮ ᱨᱮᱱ ᱵᱤᱞᱤ ᱠᱚᱫᱚ ᱡᱟᱹᱥᱛᱤ ᱴᱮᱥᱴ ᱠᱚ ᱵᱩᱡᱷᱟᱹᱜᱼᱟ ᱠᱚ᱾ ᱛᱚ ᱱᱚᱰᱮᱱ ᱠᱚ ᱪᱚᱞᱚ ᱧᱮᱞ ᱞᱮᱠᱚ ᱜᱮ ᱛᱤᱱᱟᱹᱜ ᱰᱷᱮᱨ᱾ ᱯᱩᱨᱟᱹ᱾ ᱢᱟᱫᱟᱨᱜᱚᱢ ᱯᱩᱨᱟᱹ ᱵᱤᱞᱤ᱾ ᱦᱮᱸ? ᱢᱟᱫᱟᱨᱜᱚᱢ᱾ ᱩᱱᱤ ᱫᱚ ᱚᱰᱚᱠ ᱟᱠᱟᱱ ᱜᱮᱭᱟ, ᱚᱰᱚᱠ ᱫᱚ ᱢᱟᱲᱟᱝ ᱨᱮ᱾ ᱦᱚᱲ ᱥᱟᱜ ᱜᱮ᱾ ᱦᱟᱱᱮ, ᱦᱟᱱᱮ, ᱦᱟᱱᱮ᱾ ᱢᱚᱴᱟ ᱠᱷᱟᱱ ᱫᱚ ᱫᱟᱨᱮ ᱠᱚᱢ ᱨᱟᱹᱯᱩᱫᱟ ᱟᱢ ᱫᱚ᱾ ᱵᱟᱹᱧ ᱨᱟᱹᱯᱩᱫᱟ᱾ ᱚᱱᱟᱜᱮ ᱩᱱᱤᱧ ᱢᱮᱛᱟᱭ ᱠᱟᱱᱟ, "ᱵᱩᱰᱷᱤ, ᱵᱟᱢ ᱢᱚᱨᱟ ᱦᱚᱲ ᱫᱮᱡᱚᱜ ᱢᱮ, ᱮᱱᱠᱷᱟᱱ ᱫᱚ ᱞᱚᱜᱚᱱ ᱫᱷᱟᱨᱟ ᱵᱟᱭ ᱪᱟᱜᱟᱲᱚᱜᱼᱟ ᱰᱟᱹᱨ ᱠᱚ᱾" ᱰᱟᱹᱨ ᱠᱚ, ᱟᱨ ᱤᱧ ᱫᱩᱧ ᱢᱚᱴᱟ ᱜᱮᱭᱟ ᱵᱟᱪᱮ? ᱟᱫᱚ᱾ ᱟᱢ ᱛᱮ? ᱟᱢ ᱫᱚᱢ ᱨᱮᱸᱜᱟ ᱜᱮᱭᱟ, ᱤᱧ ᱫᱩᱧ ᱢᱚᱴᱟ ᱜᱮᱭᱟ, ᱰᱟᱹᱨ ᱵᱟᱠᱚ ᱵᱤᱞᱤᱭᱟᱠᱟᱱ ᱫᱚ ᱪᱮᱫ, ᱵᱮᱨᱮᱞ ᱠᱚᱢ ᱡᱚᱢ ᱠᱚᱣᱟ? ᱱᱩᱠᱩ ᱫᱚ ᱯᱟᱠᱚᱲ ᱟᱠᱟᱱᱟ, ᱵᱟᱢ ᱧᱮᱞᱮᱫ ᱠᱚᱣᱟ? ᱯᱚᱥᱟᱜ ᱠᱟᱱᱟ ᱠᱚ ᱱᱩᱠᱩ᱾ ᱯᱚᱥᱟᱜ ᱟᱠᱟᱱᱟ ᱦᱚᱭᱛᱳ, ᱯᱟᱠᱚᱲ ᱟᱠᱟᱱᱟ᱾ ᱵᱤᱞᱤᱭᱟᱠᱟᱱ ᱜᱮᱭᱟ ᱠᱚ᱾ ᱪᱟᱜᱟᱲ ᱠᱚᱢ ᱡᱚᱢ ᱠᱚᱢ᱾ ᱦᱟᱹᱱᱤ᱾ ᱫᱮᱠᱷᱟᱣ ᱟᱯᱮ ᱠᱟᱹᱱᱟᱹᱧ ᱯᱚᱥᱟᱜ᱾ ᱛᱤᱱᱟᱹᱜ ᱥᱤᱵᱤᱞ ᱢᱟᱫᱟᱨ ᱜᱚᱢ᱾ ᱟᱢ ᱫᱚ ᱵᱚᱲᱟ ᱫᱤᱱ ᱜᱮᱢ ᱡᱚᱢᱮᱫ ᱠᱚᱫᱚ ᱦᱮᱸ ᱪᱮ ᱱᱚᱰᱮ ᱠᱷᱚᱱᱟᱜ? ᱤᱧ ᱫᱚ ᱵᱟᱹᱧ ᱟᱥᱚᱜ ᱠᱟᱱᱟ, ᱡᱚᱢ ᱫᱚ ᱵᱟᱹᱧ ᱟᱥᱚᱜ ᱠᱟᱱᱟ᱾ ᱫᱟᱠᱟᱧ ᱡᱚᱢ ᱠᱮᱫᱟ᱾ ᱫᱟᱠᱟᱢ ᱡᱚᱢ ᱠᱮᱫ ᱫᱚ ᱟᱨ ᱪᱮᱫ ᱞᱮᱠᱟ? ᱩᱱᱟᱹᱜ ᱰᱷᱮᱨ ᱠᱚ ᱵᱤᱞᱤ ᱞᱮᱱᱟ, ᱩᱱᱠᱩ ᱡᱚᱛᱚᱢ ᱡᱚᱢ ᱪᱟᱵᱟ ᱠᱮᱫᱟ᱾ ᱟᱫᱚ ᱚᱠᱚᱭ ᱡᱚᱢ ᱠᱚᱣᱟ? ᱩᱱᱤ ᱦᱟᱲᱟᱢ ᱢᱟ ᱵᱟᱝ ᱫᱟᱠᱟ ᱮᱢᱚᱜ ᱴᱷᱮᱱ᱾ ᱟᱨ ᱟᱯᱮ ᱢᱟ ᱟᱯᱮᱭᱟᱜ ᱠᱟᱹᱢᱤ ᱨᱮᱜᱮ ᱵᱷᱟᱹᱭ ᱢᱮᱱᱟᱜ ᱯᱮ, ᱪᱮᱫ ᱞᱮ ᱦᱚᱦᱚ ᱟᱯᱮ ᱡᱚᱡᱚᱢ᱾ ᱚᱱᱟ ᱠᱷᱟᱹᱛᱤᱨ ᱛᱮᱦᱮᱧ ᱞᱮ ᱦᱮᱡ ᱟᱠᱟᱱ ᱥᱮᱛᱟᱜ ᱨᱮ, ᱱᱚᱜᱼᱚᱭ᱾ ᱪᱮᱫ ᱚᱱᱠᱟ ᱫᱤᱱ ᱠᱚ ᱤᱭᱟᱹ, ᱫᱤᱱ ᱜᱮᱞᱮ ᱡᱚᱢᱮᱫ ᱠᱟᱱ ᱛᱟᱦᱮᱱᱟ᱾ ᱚ, ᱦᱟᱹᱱᱤ᱾ ᱟᱜᱟᱨ ᱠᱷᱟᱱ ᱡᱚᱛᱚ ᱜᱮ ᱱᱚᱣᱟ ᱨᱮᱜᱮ ᱯᱚᱭᱥᱟ᱾ ᱦᱚᱸ, ᱟᱫᱚ᱾ ᱪᱟᱵᱟ ᱠᱟᱜ ᱠᱷᱟᱱ ᱪᱟᱵᱟ᱾ ᱦᱟᱺᱰᱤ ᱦᱚᱸ ᱧᱩ ᱱᱩᱭ ᱫᱚ ᱦᱩᱭᱩᱜ ᱜᱮᱭᱟ, ᱦᱟᱺᱰᱤ ᱫᱚ ᱫᱤᱱ ᱠᱚ ᱦᱟᱺᱰᱤ᱾ ᱮᱱᱦᱚᱸ ᱦᱟᱺᱰᱤ ᱦᱚᱸ ᱧᱩ ᱱᱩᱭ ᱫᱚ ᱦᱩᱭᱩᱜ ᱜᱮᱭᱟ᱾ ᱦᱟᱺᱰᱤ ᱫᱚ ᱧᱩ ᱥᱟᱱᱟᱢ ᱠᱷᱟᱱ ᱫᱚᱢ ᱫᱚᱦᱚᱭᱟ, ᱚᱱᱟ ᱫᱚ, ᱱᱚᱣᱟ ᱫᱚ ᱡᱚᱢ ᱥᱟᱱᱟᱢ ᱠᱷᱟᱱ ᱫᱚᱢ ᱡᱚ ᱦᱚᱪᱚ ᱫᱟᱲᱮᱭᱟᱜᱼᱟ᱾ ᱚᱸᱰᱮ ᱥᱩᱨ ᱨᱮ ᱢᱮᱱᱟᱜ ᱠᱚᱣᱟ᱾ ᱮᱠᱪᱩᱭᱮᱞᱤ ᱯᱩᱨᱟᱹ ᱫᱚ ᱵᱟᱠᱚ ᱤᱭᱟᱹ ᱟᱠᱟᱱᱟ, ᱩᱱᱠᱩ ᱫᱚ ᱯᱟᱠᱚᱲ ᱟᱠᱟᱱᱟ ᱠᱚ᱾ ᱜᱟᱯᱟ ᱢᱮᱭᱟᱝ ᱛᱮᱫᱚ ᱱᱟᱜ ᱠᱚ ᱵᱤᱞᱤᱜ ᱟᱠᱚ᱾ ᱩᱱᱤ ᱢᱤᱫᱴᱟᱝ᱾ ᱦᱩᱰᱤᱧ ᱦᱩᱰᱤᱧ ᱩᱱᱤ ᱩᱠᱩᱨᱤᱡ? ᱩᱱᱤ ᱫᱚ? ᱩᱱᱤ ᱫᱚ ᱵᱟᱝ᱾ ᱟᱨ ᱱᱚᱝᱠᱟ ᱛᱮᱦᱚᱸ ᱡᱚᱢ ᱵᱮᱥ ᱜᱮᱠᱚ ᱵᱩᱡᱷᱟᱹᱜᱼᱟ ᱱᱩᱠᱩ ᱫᱚ᱾ ᱢᱟᱫᱟᱨᱜᱚᱢ ᱩᱱᱟᱹᱜ ᱞᱮᱠᱟᱱ ᱦᱩᱭᱩᱜ ᱠᱚᱣᱟ ᱟᱫᱚ᱾ ᱟᱹᱰᱤ ᱦᱟᱸᱰᱮ ᱢᱤᱫᱴᱟᱝ ᱢᱮᱱᱟᱭᱟ᱾ ᱤᱱᱟᱹᱜ ᱜᱮ᱾ ᱱᱩᱠᱩ ᱧᱮᱞ ᱠᱚᱯᱮ, ᱱᱤᱛᱚᱜ ᱫᱚ ᱜᱚᱪᱷᱟ ᱠᱟᱛᱮ ᱞᱮ ᱪᱟᱞᱟᱜᱼᱟ ᱟᱞᱮ ᱚᱲᱟᱜ᱾ ᱱᱩᱠᱩ ᱫᱚ ᱜᱟᱯᱟ ᱢᱮᱭᱟᱝ ᱛᱮ ᱱᱟᱜ ᱠᱚ ᱵᱤᱞᱤᱜᱼᱟ᱾ ᱵᱟᱵᱟ ᱨᱮ, ᱰᱟᱹᱨ ᱠᱚ᱾ ᱰᱟᱹᱨ ᱠᱚ᱾ ᱠᱚ᱾ 3, 6, 12ᱴᱤ, 12ᱴᱤ ᱟᱠᱚ᱾ ᱧᱮᱞ ᱫᱟᱲᱮᱭᱟᱜ ᱠᱟᱱᱟ ᱯᱮ, ᱜᱚᱪᱷᱟ ᱠᱟᱛᱮ ᱱᱤᱛᱚᱜ ᱫᱚ ᱚᱲᱟᱜ ᱤᱫᱤ ᱦᱩᱭᱩᱜᱼᱟ᱾ ᱚᱲᱟᱜ ᱤᱫᱤ ᱦᱩᱭ ᱠᱟᱛᱮ ᱨᱟᱭᱨᱚᱝᱯᱩᱨ ᱤᱫᱤ ᱦᱩᱭᱩᱜᱼᱟ᱾ ᱨᱟᱭᱨᱚᱝᱯᱩᱨ ᱠᱷᱚᱱᱟᱜ ᱵᱷᱩᱵᱽᱱᱮᱥᱚᱨ ᱤᱫᱤ ᱦᱩᱭᱩᱜᱼᱟ ᱱᱩᱠᱩ ᱫᱚ ᱮᱠᱪᱩᱭᱮᱞᱤ᱾ ᱫᱮᱞᱟ ᱵᱚᱱ ᱪᱟᱞᱟᱜᱼᱟ᱾ ᱟᱭ ᱵᱟ ᱜᱩᱴᱤ, ᱴᱷᱤᱠ᱾ ᱱᱚᱰᱮ ᱜᱮᱵᱚᱱ ᱡᱚᱢᱟ᱾ ᱦᱳᱭ, ᱦᱟᱱᱛᱮ ᱨᱮᱫᱚ ᱦᱟᱸᱜ ᱯᱩᱝᱠᱩᱭ ᱛᱮᱠᱚ ᱠᱚᱨᱮᱡ ᱠᱟᱱᱟ᱾ ᱟᱹᱰᱤ ᱥᱟᱸᱜᱮ ᱟᱪᱷᱮ ᱵᱤᱞᱤ᱾ ᱱᱩᱭ ᱫᱚ ᱟᱹᱰᱤ ᱠᱚᱲᱟ ᱤᱫᱤ ᱠᱮᱫᱮᱭᱟ᱾ ᱢᱩ ᱛᱤᱭᱳᱜ ᱠᱚᱨᱮ ᱪᱮᱫ? ᱤᱧ ᱜᱮ ᱡᱚᱛᱚ ᱛᱤᱭᱳᱜ ᱟᱠᱟᱫ ᱠᱚᱣᱟ, actually᱾ ᱮᱴᱟ ᱛᱩᱢᱮ ᱵᱟᱸᱴᱚ, ᱮᱴᱟ ᱢᱮ ᱵᱟᱸᱴᱚ᱾ ᱥᱟᱨᱱᱟ ᱥᱮᱫ᱾ ᱟᱨ ᱧᱮᱞ ᱫᱟᱲᱮ ᱠᱚ ᱠᱟᱱᱟ ᱯᱮ, ᱱᱩᱭ ᱯᱚᱥᱟ ᱱᱤᱛᱚᱜ ᱱᱚᱛᱮ ᱨᱮᱜᱮ ᱞᱮ ᱡᱚᱢᱮᱫ ᱠᱚᱣᱟ ᱫᱟᱫᱟᱢ᱾ ᱚᱲᱟᱜ ᱨᱮ ᱟᱹᱰᱤ ᱥᱟᱸᱜᱮ ᱢᱮᱱᱟᱜ ᱠᱚᱣᱟ ᱛᱟᱞᱮ, ᱤᱧ ᱠᱚᱲᱟ ᱛᱟᱠᱚ ᱠᱚ ᱧᱮᱞ ᱟᱠᱟᱫ ᱠᱷᱟᱱ ᱠᱚ ᱠᱚᱠᱚᱭᱟ ᱱᱟᱜ ᱠᱚ᱾ ᱟᱨ ᱵᱟᱹᱪᱩᱜ ᱠᱚᱣᱟ, ᱵᱟᱨᱭᱟ ᱜᱮ ᱵᱤᱞᱤ ᱠᱤᱱ ᱛᱟᱦᱮᱸ ᱠᱟᱱᱟ ᱛᱟᱦᱮᱸ ᱫᱚ᱾ ᱵᱟᱹᱱᱩᱜ ᱠᱚᱣᱟ, ᱵᱮᱵᱤ᱾ ᱡᱚᱛᱚ ᱦᱚᱲ ᱞᱮ ᱡᱚᱡᱚᱢ ᱠᱟᱱᱟ᱾ ᱤᱧ ᱦᱚᱸ ᱠᱩᱫᱟᱹᱣ ᱠᱤᱫᱤᱧᱟ᱾ ᱪᱟᱞᱟᱜ ᱠᱟᱱᱟᱞᱮ ᱱᱤᱛᱚᱜ ᱫᱚ ᱟᱞᱮ ᱫᱚ ᱨᱟᱭᱨᱚᱝᱯᱩᱨ ᱵᱟᱡᱟᱨ᱾ ᱚᱠᱟ ᱯᱟᱥᱴᱟ ᱨᱮᱢ ᱫᱩᱲᱩᱵᱼᱟ? ᱦᱟᱱᱟ ᱯᱟᱥᱴᱟ ᱨᱮ ᱪᱮ ᱱᱚᱣᱟ? ᱥᱤᱞᱩ ᱫᱤᱫᱤ ᱴᱷᱮᱱ ᱫᱚ ᱵᱟᱹᱠᱤᱱ ᱮᱱᱮᱡᱼᱟ ᱱᱤᱛᱚᱜ ᱫᱚ᱾ ᱥᱤᱞᱩ ᱮᱱᱟ ᱥᱠᱩᱞ ᱵᱟᱝ ᱠᱟᱱᱟᱭ, ᱴᱳᱴᱟᱞ ᱜᱮ ᱛᱟᱦᱮᱸ ᱫᱚ᱾ ᱵᱟᱹᱧ ᱪᱟᱞᱟᱜᱼᱟ᱾ ᱤᱧ ᱫᱚ ᱵᱟᱹᱧ ᱚᱞᱚᱜᱼᱟ, ᱚᱱᱠᱟ ᱠᱷᱚᱡᱚᱜ ᱪᱚ᱾ ᱵᱟᱹᱧ ᱚᱞᱚᱜᱼᱟ ᱤᱧ ᱫᱚ᱾ ᱵᱟᱹᱧ ᱚᱞᱚᱜᱼᱟ, ᱫᱟᱠᱟ ᱦᱚᱸ ᱵᱟᱹᱧ ᱡᱚᱡᱚᱢᱟ ᱚᱱᱠᱟᱭ᱾ ᱚᱨ ᱟᱹᱜᱩ ᱠᱮᱫᱮᱭᱟ ᱟᱡ ᱵᱟᱵᱟ᱾ ᱦᱟᱭ᱾ ᱮᱭ᱾ ᱫᱩ᱾ ᱦᱟᱭ᱾ ᱮ ᱢᱟ, ᱴᱟᱴᱟ ᱜᱚᱴᱟ ᱠᱮᱫᱮᱭᱟ᱾ ᱫᱮᱞᱟ᱾ ᱴᱟᱴᱟ, ᱴᱟᱴᱟ᱾ ᱴᱟᱴᱟ, ᱴᱟᱴᱟ, ᱢᱟᱭᱟ, ᱴᱟᱴᱟ᱾ ᱵᱩᱨᱩ ᱠᱚᱨᱮ ᱠᱤᱱ ᱢᱟᱭᱟ᱾ ᱢᱟᱥᱮ ᱵᱩᱨᱩ ᱠᱚ᱾ ᱞᱮᱠᱟ᱾ ᱡᱚᱦᱟᱨ ᱠᱚ᱾ ᱚᱠᱟ ᱡᱚᱠᱷᱮᱡ? ᱱᱚᱜᱼᱚᱭ ᱪᱮᱫ ᱠᱚᱭ ᱥᱟᱵ ᱟᱠᱟᱫᱼᱟ᱾ ᱴᱟᱴᱟ ᱠᱚᱨ ᱫᱤᱭᱟ ᱯᱚᱲᱮ, ᱴᱟᱴᱟ᱾ ᱱᱚᱛᱮ ᱴᱟᱴᱟ᱾ ଆଣ୍ଟି କୁ ଟାଟା କରିଦିଅ, ଏଠି ଛିଡ଼ା ଅଛି। ଟାଟା। ᱟᱞᱮ ᱟᱹᱛᱩ ᱠᱷᱚᱱᱟᱜ ᱚᱰᱚᱠ ᱦᱩᱭ ᱟᱠᱟᱱᱟ ᱱᱟᱦᱟᱜ ᱞᱮ, ᱟᱨ ᱱᱚᱛᱮ ᱱᱟᱦᱟᱜ ᱟᱞᱮ ᱛᱤᱸᱜᱩ ᱡᱚᱜ ᱠᱟᱱᱟ ᱱᱚᱛᱮ ᱨᱮ᱾ ᱮᱠᱪᱩᱭᱮᱞᱤ ᱱᱚᱛᱮ ᱨᱮ ᱟᱞᱮ ᱨᱮᱱ ᱢᱩᱞᱤᱭᱟᱹ ᱞᱮ ᱟᱹᱪᱩ ᱟᱠᱟᱫ ᱠᱚᱣᱟ᱾ ᱵᱩᱡᱷᱟᱹᱣ ᱢᱟᱱᱟ ᱵᱟᱭ ᱢᱮᱛᱟᱭ ᱠᱟᱱᱟ ᱵᱟᱵᱟ᱾ ᱮᱠᱪᱩᱭᱮᱞᱤ ᱚᱱᱛᱮ ᱨᱮ ᱟᱹᱪᱩ ᱟᱠᱟᱫ ᱠᱚᱣᱟᱞᱮ, ᱤᱨᱚᱜ ᱠᱟᱱᱟ ᱠᱚ, ᱛᱚ ᱚᱱᱛᱮ ᱪᱟᱞᱟᱜ ᱠᱟᱱᱟᱭ ᱵᱟᱵᱟ ᱫᱚ ᱧᱮᱧᱮᱞ, ᱩᱱᱠᱩ ᱧᱮᱧᱮᱞ᱾ ᱟᱨ ᱱᱚᱛᱮ ᱫᱚ ᱯᱩᱨᱟᱹ ᱟᱞᱮᱭᱟᱜ ᱵᱟᱹᱫᱽ ᱦᱟᱱᱛᱮ ᱫᱷᱟᱹᱵᱤᱡ, ᱦᱟᱱᱛᱮ ᱡᱟᱦᱟᱸ ᱤᱭᱟᱹ ᱫᱷᱟᱹᱵᱤᱡ ᱧᱮᱞᱚᱜ ᱠᱟᱱᱟ, ᱡᱟᱦᱟᱸ ᱫᱟᱨᱮ ᱫᱷᱟᱹᱵᱤᱡ ᱦᱟᱱᱛᱮ᱾ ᱮᱠᱪᱩᱭᱮᱞᱤ ᱱᱚᱣᱟ ᱫᱚ ᱡᱚᱛᱚ ᱵᱤᱞᱤ ᱪᱟᱵᱟ ᱟᱠᱟᱱᱟ᱾ ᱧᱮᱞ ᱫᱟ, ᱯᱟᱹᱪᱷᱞᱟᱹ ᱛᱤᱧ ᱫᱮᱠᱷᱟᱣ ᱟᱯᱮ ᱠᱷᱟᱱ, ᱦᱟᱱᱛᱮ ᱨᱮ ᱧᱮᱞᱚᱜᱼᱟ ᱠᱚ ᱪᱮ ᱵᱟᱝ ᱩᱱᱠᱩ ᱢᱩᱞᱤᱭᱟᱹ᱾ ᱦᱟᱱᱛᱮ ᱨᱮ ᱵᱟᱵᱟ ᱢᱮᱱᱟᱭᱟ ᱛᱟᱞᱮ, ᱧᱮᱞ ᱫᱟᱲᱮᱭᱟᱜ ᱠᱟᱱᱟ ᱯᱮ, ᱦᱟᱱᱛᱮ ᱪᱟᱞᱟᱣ ᱟᱠᱟᱱᱟᱭ᱾ ᱦᱩᱲᱩ ᱠᱚ ᱪᱷᱟᱹᱯᱩ ᱡᱚᱜᱮᱜᱼᱟ ᱛᱟᱞᱮ ᱵᱟᱵᱟ, ᱚᱱᱛᱮ ᱨᱮ ᱵᱤᱞᱤ ᱟᱠᱟᱱᱟ ᱥᱮ ᱵᱟᱝ ᱚᱱᱟ ᱠᱚ᱾ ᱟᱨ ᱧᱮᱞ ᱫᱟᱲᱮᱭᱟᱜ ᱠᱟᱱᱟ ᱯᱮ ᱱᱚᱛᱮ ᱟᱞᱮ ᱥᱮᱫᱟᱜ, ᱟᱨ ᱱᱚᱛᱮ ᱨᱮ ᱠᱟᱨ ᱛᱤᱸᱜᱩ ᱟᱠᱟᱫ ᱞᱮ, ᱟᱨ ᱵᱤᱴᱤ ᱛᱟᱠᱚ ᱫᱚ ᱱᱚᱰᱮ ᱜᱮ ᱢᱮᱱᱟᱜ ᱠᱚᱣᱟ᱾ ᱟᱨ ᱱᱚᱣᱟ ᱯᱟᱥᱴᱟᱧ ᱫᱮᱠᱷᱟᱣ ᱟᱯᱮ ᱠᱟᱱᱟ, ᱱᱚᱛᱮ ᱫᱚ ᱫᱟᱜ ᱡᱟᱨᱣᱟ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱚᱱᱟ ᱟᱦᱟᱨ ᱠᱟᱱᱟ, ᱚᱱᱟ ᱫᱚ ᱟᱦᱟᱨ ᱚᱱᱛᱮ ᱨᱮ ᱢᱮᱱᱟᱜᱼᱟ᱾ ᱚᱱᱛᱮ ᱤᱭᱟᱹ ᱡᱷᱚᱨᱠᱟ ᱤᱭᱟᱹ᱾ ᱤᱧ ᱞᱟᱦᱟᱛᱮ ᱚᱠᱟ ᱥᱮᱫ? ᱥᱟᱜᱟ ᱠᱚ ᱦᱟᱱᱟ ᱟᱢ ᱦᱚᱸ ᱵᱟᱝᱠᱷᱟᱱ ᱱᱟᱜ᱾ ᱪᱚᱞᱚ ᱫᱮᱡᱚᱜ ᱟᱵᱚᱱ ᱱᱤᱛᱚᱜ ᱫᱚ᱾ ᱟᱨ ᱱᱤᱛᱚᱜ ᱪᱟᱞᱟᱜ ᱟᱞᱮ ᱥᱤᱫᱷᱟᱹ ᱰᱟᱭᱨᱮᱠᱴ ᱨᱟᱭᱨᱚᱝᱯᱩᱨ ᱛᱮ ᱱᱟᱜ ᱞᱮ ᱥᱮᱱᱚᱜᱼᱟ᱾ ᱦᱩᱲᱩ ᱠᱚᱞᱮ ᱧᱮᱞ ᱦᱩᱭ ᱠᱮᱜᱼᱟ᱾ ᱢᱮᱨᱚᱢ ᱛᱤᱱᱟᱹᱜ ᱰᱷᱮᱨ, ᱢᱮᱨᱚᱢ ᱠᱚ, ᱵᱷᱤᱰᱤ ᱠᱚ᱾ ᱱᱚᱰᱮ ᱧᱮᱞ ᱫᱟᱲᱮ ᱠᱟᱱᱟ ᱯᱮ, ᱱᱩᱠᱤᱱ ᱢᱟᱢᱚ ᱚᱲᱟᱜ ᱦᱮᱡ ᱟᱠᱟᱱᱟᱞᱮ᱾ ᱟᱨ ᱱᱚᱰᱮ ᱚᱲᱟᱜ ᱠᱚ ᱵᱮᱱᱟᱣᱮᱫᱼᱟ ᱠᱚ, ᱛᱚ ᱱᱩᱠᱤᱱ ᱫᱚ ᱱᱚᱰᱮ ᱵᱟᱹᱴᱱᱤ ᱨᱮᱠᱤᱱ ᱮᱱᱮᱡ ᱠᱟᱱᱟ᱾ ᱢᱟᱨᱟᱝ ᱜᱮ ᱵᱚᱫᱢᱟᱥ ᱠᱟᱱᱟᱭ᱾ ᱱᱚᱜᱼᱚ ᱱᱚᱝᱠᱟ ᱚᱲᱟᱜ ᱵᱮᱱᱟᱣ ᱪᱟᱹᱞᱩ ᱟᱠᱟᱱᱟ ᱯᱩᱨᱟᱹ᱾ ᱟᱹᱣᱨᱤ ᱦᱩᱭᱩᱜᱼᱟ, ᱟᱫᱚ ᱦᱟᱯᱮ᱾ ᱟᱨ ᱱᱤᱛᱚᱜ ᱦᱮᱡ ᱮᱱᱟ ᱱᱟᱞᱮ ᱟᱹᱛᱩ ᱠᱷᱚᱱᱟᱜ, ᱯᱷᱟᱭᱱᱟᱞᱤ ᱚᱲᱟᱜ ᱞᱮ ᱥᱮᱴᱮᱨ ᱮᱱᱟ ᱱᱚᱰᱮ ᱨᱟᱭᱨᱚᱝᱯᱩᱨ ᱛᱮ᱾ ᱟᱨ ᱱᱤᱛᱚᱜ ᱱᱟᱜ ᱵᱟᱵᱟ ᱡᱚᱠᱷᱚᱱ ᱱᱚᱛᱮ ᱧᱮᱞ ᱫᱟᱲᱮᱭᱟᱜ ᱠᱟᱱᱟ ᱯᱮ᱾ ᱪᱟᱭ, ᱢᱩᱰᱤ ᱟᱨ ᱫᱟᱜ ᱧᱮᱞ ᱫᱟᱲᱮᱭᱟᱜ ᱠᱟᱱᱟ ᱯᱮ᱾ ᱮᱢᱟ ᱠᱤᱱ ᱞᱟᱹᱜᱤᱫ ᱱᱟᱜ᱾ ᱱᱚᱛᱮ ᱨᱮ ᱠᱤᱱ ᱰᱨᱮᱥ ᱠᱚ ᱪᱮᱧᱡᱽ ᱟᱠᱟᱫ ᱛᱮ, ᱱᱚᱣᱟ ᱫᱚ ᱚᱸᱰᱮ ᱣᱟᱥᱤᱝ ᱢᱮᱥᱤᱱ ᱪᱮᱛᱟᱱ ᱨᱮ ᱫᱚᱦᱚ ᱠᱟᱜ ᱢᱮ ᱛᱟᱢ ᱰᱨᱮᱥ᱾ ᱚᱸᱰᱮ ᱥᱟᱯᱷᱟ ᱠᱚᱨᱮ ᱠᱟᱹᱴᱤᱡ, ᱚᱸᱰᱮ ᱥᱟᱯᱷᱟ ᱠᱚᱨᱮ᱾ ᱳᱭ, ᱟᱞᱚ ᱫᱮᱠᱷᱟᱭᱟ, ᱫᱮ ᱞᱟᱡ ᱥᱮᱫ ᱜᱮ ᱫᱮᱠᱷᱟᱣ ᱢᱮ᱾ ᱯᱩᱡᱟᱭᱮᱫᱟᱭ᱾ ᱯᱩᱡᱟᱭᱮᱫᱟᱭ᱾ ᱯᱩᱞᱴᱩ ᱟᱠᱟᱱᱟᱭ ᱱᱤᱛᱚᱜ, ᱫᱚᱛᱚ ᱡᱚᱨᱚᱭᱟ ᱢᱮᱱᱛᱮ ᱱᱟ᱾ ᱦᱟᱱᱛᱮ ᱫᱟᱹᱲ ᱠᱮᱜᱼᱟ᱾ 12ᱴᱟ ᱴᱟᱭᱤᱢ ᱨᱮ᱾ ᱟᱨ ᱱᱚᱛᱮ ᱨᱮ ᱛᱟᱞᱮ ᱱᱩᱠᱤᱱ ᱟᱹᱨᱩᱵᱮᱜᱼᱟ ᱠᱤᱱ ᱠᱟᱨ ᱜᱟᱹᱰᱤ᱾ ᱱᱤᱛᱚᱜ ᱦᱮᱡ ᱵᱟᱲᱟ ᱠᱟᱛᱮ ᱱᱤᱛᱚᱜ ᱱᱚᱛᱮ ᱨᱮ ᱠᱟᱨ ᱠᱚ ᱟᱹᱨᱩᱵᱮᱜᱼᱟᱭ ᱱᱩᱭ ᱫᱚ᱾ ᱟᱨ ᱮᱠᱪᱩᱭᱮᱞᱤ ᱱᱟᱦᱟᱜ ᱜᱟᱯᱟ ᱞᱮ ᱪᱟᱞᱟᱜᱼᱟ ᱟᱞᱮ ᱵᱷᱩᱵᱽᱱᱮᱥᱚᱨ ᱛᱮ᱾ ᱛᱚ ᱚᱱᱟ ᱠᱷᱟᱹᱛᱤᱨ ᱱᱚᱣᱟ ᱠᱟᱨ ᱠᱚ ᱛᱮᱦᱮᱧ ᱫᱚ ᱟᱹᱨᱩᱵ ᱯᱷᱩᱨᱪᱟᱹ ᱦᱩᱭᱩᱜ ᱠᱟᱱᱟ᱾ ᱟᱹᱰᱤ ᱫᱤᱱ ᱛᱟᱦᱮᱱᱟᱞᱮ ᱱᱚᱰᱮ᱾ ᱛᱚ ᱱᱤᱛᱚᱜ ᱡᱚᱛᱚᱣᱟᱜ ᱪᱟᱵᱟᱭᱮᱱᱟ ᱱᱟᱦᱟᱜ ᱯᱷᱟᱭᱱᱮᱞ᱾ ᱟᱨ ᱱᱤᱛᱚᱜ ᱫᱚ ᱱᱟᱦᱟᱜ ᱜᱟᱯᱟ ᱥᱮᱛᱟᱜ ᱨᱮ ᱩᱴᱷᱟᱹᱣ ᱦᱩᱭᱩᱜᱼᱟ ᱵᱷᱩᱵᱽᱱᱮᱥᱚᱨ ᱛᱮ᱾ ᱟᱞᱚᱢ ᱥᱟᱵᱟ, ᱥᱩᱭᱴᱤ ᱯᱮ ᱧᱮᱞ ᱫᱟᱲᱮᱭᱟᱜ ᱠᱟᱱᱟ, ᱱᱚᱰᱮ ᱢᱮᱱᱟᱭᱟ᱾ ᱦᱮᱵᱮ, ᱱᱩᱭ ᱫᱚ ᱦᱮᱵᱮ ᱥᱚᱵ ᱵᱮᱲᱮ ᱜᱮ᱾ ᱴᱟᱴᱟ ᱠᱚᱨ ᱫᱤᱭᱚ᱾ ᱩᱱᱤ ᱫᱚ ᱫᱟᱹᱛᱟᱹᱱᱤ ᱠᱟᱱᱟᱭ ᱛᱟᱦᱞᱮ᱾ ᱦᱳᱭ᱾ ᱵᱟᱭ ᱥᱟᱦᱚᱵᱼᱟ, ᱥᱤᱴ ᱵᱮᱞᱴ ᱠᱚᱭᱚᱜ ᱦᱩᱰᱤᱧ ᱜᱮᱭᱟ ᱱᱩᱭ᱾ ᱦᱳᱭ, ᱪᱚᱞᱚ, ᱪᱚᱞᱚ ᱞᱮᱸᱜᱮ ᱵᱚ᱾ ᱪᱟᱞᱟᱜ ᱟᱵᱚ ᱛᱚ? ᱵᱟᱭ ᱠᱚᱨ ᱫᱮ ᱯᱚᱴᱮ᱾ ᱵᱟᱭ ᱵᱟᱭ᱾